ᱡᱚᱦᱟᱨ ᱜᱮ, ᱤᱧ ᱫᱚ ᱯᱚᱱᱛᱩᱥ ᱢᱩᱨᱢᱩ, ᱢᱟᱥᱟᱝ ᱨᱤᱱᱤᱡ ᱠᱟᱞᱪᱟᱨ ᱥᱮᱠᱨᱮᱴᱟᱨᱤ᱾ ᱛᱮᱦᱮᱧ ᱯᱮ ᱧᱮᱞ ᱫᱟᱲᱮᱭᱟᱞᱮ ᱠᱟᱱᱟ, ᱛᱮᱦᱮᱧ ᱟᱞᱮ 10-20 ᱡᱚᱱ ᱠᱚ ᱟᱹᱜᱩ ᱟᱠᱟᱫ ᱞᱮᱭᱟ ᱛᱷᱟᱱᱟ ᱛᱮ᱾ ᱪᱮᱫ ᱠᱷᱟᱹᱛᱤᱨ ᱠᱚ ᱟᱹᱜᱩ ᱟᱠᱟᱫ ᱞᱮᱭᱟ? ᱟᱞᱮᱭᱟᱜ ᱜᱟᱹᱞᱛᱤ ᱪᱮᱫ ᱛᱟᱦᱮᱸ ᱠᱟᱱᱟ? ᱡᱟᱥᱴ ᱢᱤᱫᱴᱟᱝ ᱯᱨᱚᱴᱮᱥᱴ ᱦᱩᱭᱩᱜ ᱠᱟᱱ ᱛᱟᱦᱮᱸᱫ, ᱟᱵᱚᱣᱟᱜ ᱜᱨᱟᱢ ᱩᱱᱱᱚᱭᱚᱱ ᱵᱤᱵᱷᱟᱡᱚᱱ ᱨᱮ ᱡᱟᱦᱟᱸ ᱫᱩᱨᱱᱤᱛᱤ ᱦᱩᱭᱩᱜ ᱠᱟᱱᱟ, ᱠᱚᱱᱴᱨᱟᱠᱴᱚᱨ, ᱡᱮ, ᱚᱡᱮ, ᱡᱚᱛᱚ ᱦᱚᱲᱟᱜ ᱫᱩᱨᱱᱤᱛᱤ ᱤᱫᱤ ᱠᱟᱛᱮ ᱛᱮᱦᱮᱧ ᱵᱤᱨᱳᱫᱷ ᱦᱩᱭᱩᱜ ᱠᱟᱱ ᱛᱟᱦᱮᱸᱫ, ᱥᱴᱨᱟᱭᱤᱠ ᱛᱟᱦᱮᱸ ᱠᱟᱱᱟ, ᱥᱟᱱᱛᱤ ᱥᱨᱤᱝᱠᱷᱚᱞᱟ ᱵᱷᱟᱵᱮ ᱞᱮ ᱥᱴᱨᱟᱭᱤᱠ ᱮᱫ ᱛᱟᱦᱮᱸᱫ᱾ ᱡᱚᱛᱚᱣᱟᱜ ᱚᱞ ᱵᱤᱞ, ᱡᱚᱛᱚᱣᱟᱜ ᱠᱚᱞᱮᱠᱴᱚᱨ ᱠᱷᱚᱱ ᱟᱨᱟᱢᱵᱷᱚ ᱠᱟᱛᱮ ᱡᱚᱛᱚ ᱯᱨᱚᱥᱟᱥᱚᱱ ᱮᱢ ᱦᱩᱭ ᱞᱮᱱ ᱛᱟᱦᱮᱸᱫ᱾ ᱢᱮᱱᱠᱷᱟᱱ ᱚᱱᱟ ᱠᱟᱛᱷᱟ ᱵᱟᱝ ᱟᱸᱡᱚᱢ ᱠᱟᱛᱮ, ᱚᱱᱟ ᱠᱟᱛᱷᱟ ᱵᱟᱠᱚ ᱵᱟᱛᱟᱣ ᱞᱮᱫ ᱛᱟᱞᱮᱭᱟ ᱯᱨᱚᱥᱟᱥᱚᱱ, ᱡᱚᱵᱚᱨᱫᱚᱥᱛᱤ ᱠᱚ ᱟᱞᱮ ᱛᱮᱦᱮᱧ ᱠᱚ ᱩᱴᱷᱟᱹᱣ ᱟᱹᱜᱩ ᱟᱠᱟᱫ ᱞᱮᱭᱟ᱾ ᱱᱚᱜᱼᱚ ᱱᱚᱝᱠᱟ ᱠᱚ ᱛᱷᱚᱲᱟ ᱱᱚᱝᱠᱟ ᱠᱟᱛᱮ ᱦᱚᱸ ᱟᱹᱞᱤᱧ ᱯᱮ ᱧᱮᱞ ᱵᱮᱱ, ᱵᱮᱱᱟᱨ ᱟᱠᱟᱫ ᱞᱤᱧᱟ ᱠᱚ ᱱᱚᱰᱮ, ᱵᱮᱱᱟᱨ ᱠᱚᱠᱚ ᱮᱢᱟᱫ ᱞᱤᱧᱟ ᱱᱤᱛᱚᱜ, ᱡᱚᱵᱚᱨᱫᱚᱥᱛ ᱠᱚ ᱩᱴᱷᱟᱹᱣ ᱟᱹᱜᱩ ᱟᱠᱟᱫ ᱞᱤᱧᱟ᱾ ᱡᱚᱛᱚ ᱦᱚᱲ ᱚᱱᱟ ᱥᱟᱞᱟᱜ ᱛᱮᱠᱚ ᱩᱴᱷᱟᱹᱣ ᱟᱠᱟᱫ ᱠᱚᱣᱟ, ᱚᱠᱚᱭ ᱚᱠᱟ ᱨᱮᱜᱮ ᱥᱟᱱᱛᱟᱲ ᱦᱚᱲ ᱠᱚ ᱧᱟᱢᱮᱫ ᱠᱚᱣᱟ, ᱚᱸᱰᱮ ᱠᱚ ᱩᱴᱷᱟᱹᱣᱮᱫ ᱠᱚᱣᱟ᱾ ᱚᱱᱟᱛᱮ ᱤᱧ ᱱᱮᱦᱚᱨᱚᱜ ᱠᱟᱱᱟ, ᱛᱮᱦᱮᱧ ᱱᱚᱣᱟ ᱛᱷᱟᱱᱟ ᱵᱷᱤᱛᱤᱨ ᱨᱮ ᱛᱟᱦᱮᱸ ᱠᱟᱛᱮ ᱨᱮᱦᱚᱸ ᱟᱯᱮ ᱠᱚᱧ ᱱᱮᱦᱚᱨᱚᱜ ᱠᱟᱱᱟ, ᱟᱞᱮ ᱜᱚᱲᱚ ᱥᱚᱯᱚᱦᱚᱫ ᱮᱢᱟ ᱞᱮᱯᱮ᱾ ᱱᱚᱣᱟ ᱥᱴᱨᱟᱭᱤᱠ ᱨᱮ ᱟᱞᱮ ᱜᱚᱲᱚ ᱥᱚᱯᱚᱦᱚᱫ ᱮᱢᱟ ᱞᱮᱯᱮ, ᱱᱚᱣᱟ ᱵᱚᱱᱫᱷ ᱨᱮ, ᱵᱟᱨᱤᱯᱟᱫᱟ ᱵᱚᱱᱫᱷ ᱨᱮ ᱜᱚᱲᱚ ᱥᱚᱯᱚᱦᱚᱫ ᱮᱢᱟ ᱞᱮᱯᱮ᱾ ᱚᱱᱟᱜᱮ ᱟᱯᱮ ᱠᱚᱴᱷᱮᱱ ᱤᱧ ᱜᱩᱦᱟᱨᱤᱜ ᱠᱟᱱᱟ᱾ ᱟᱨ ᱥᱤᱫᱷᱟᱹ ᱡᱟᱦᱟᱸ ᱞᱮᱠᱟ ᱵᱚᱱ ᱧᱮᱞᱮᱫ ᱛᱟᱦᱮᱸᱱ, ᱵᱷᱚᱸᱡᱽᱯᱩᱨ ᱛᱷᱟᱱᱟ ᱨᱮᱱᱟᱜ ᱡᱟᱦᱟᱸ ᱞᱮᱠᱟ ᱦᱮᱱᱟᱝᱟᱜ ᱡᱟᱦᱟᱸ ᱵᱚᱱᱫᱷ ᱰᱟᱠᱨᱟ ᱛᱟᱦᱮᱸ ᱠᱟᱱᱟ, ᱟᱨ ᱚᱱᱟ ᱵᱚᱱᱫᱷ ᱚᱠᱛᱚ ᱨᱮ ᱡᱟᱦᱟᱸ ᱞᱮᱠᱟ ᱵᱚᱱ ᱥᱤᱫᱷᱟᱹ ᱢᱟᱥᱟᱨ ᱨᱮᱱ ᱡᱟᱦᱟᱸ ᱛᱤᱱᱟᱹᱜ ᱜᱮ ᱣᱟᱨᱠᱟᱨ ᱠᱚ ᱢᱮᱱᱟᱜ ᱠᱚᱣᱟ ᱟᱨ ᱥᱟᱶ ᱥᱟᱶᱛᱮ ᱡᱟᱦᱟᱸ ᱛᱤᱱᱟᱹᱜ ᱜᱮ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱠᱚ ᱥᱤᱫᱷᱟᱹ ᱠᱚ ᱩᱴᱷᱟᱹᱣ ᱟᱹᱜᱩ ᱞᱮᱫ ᱠᱚ ᱛᱟᱦᱮᱸᱱ᱾ ᱟᱨ ᱵᱚᱱᱫᱷ ᱨᱮᱱᱟᱜ ᱡᱟᱦᱟᱸ ᱛᱤᱱᱟᱹᱜ ᱜᱮ ᱯᱨᱚᱵᱷᱟᱵᱽ ᱡᱟᱦᱟᱸ ᱞᱮᱠᱟ ᱧᱮᱞᱚᱜ ᱠᱟᱱ ᱛᱟᱦᱮᱸᱱ, ᱚᱱᱠᱟᱱᱟᱜ ᱵᱟᱝ ᱧᱮᱞᱚᱜᱚᱜ ᱠᱟᱱ ᱛᱟᱦᱮᱸᱱ᱾ ᱥᱤᱫᱷᱟᱹ ᱱᱚᱰᱮ ᱱᱤᱛᱚᱜ ᱜᱚᱢᱠᱮ ᱟᱵᱚ ᱥᱟᱞᱟᱜ ᱢᱮᱱᱟᱭᱟ, ᱥᱤᱫᱷᱟᱹ ᱩᱱᱤ ᱥᱟᱞᱟᱜ ᱠᱟᱛᱷᱟ ᱵᱚᱱ ᱦᱟᱛᱟᱣ ᱧᱚᱜᱟ᱾ ᱜᱚᱢᱠᱮ ᱡᱚᱦᱟᱨ ᱜᱮ, ᱟᱹᱵᱤᱱ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱡᱚᱦᱟᱨ ᱜᱮ, ᱟᱹᱞᱤᱧ ᱥᱩᱠᱞᱟᱞ ᱢᱟᱨᱰᱤ, ᱢᱟᱥᱟ ᱟᱨᱢᱤ ᱥᱴᱮᱴ ᱯᱨᱮᱥᱤᱰᱮᱱᱴ᱾ ᱪᱮᱫ ᱞᱮᱠᱟᱱᱟᱜ ᱥᱟᱯᱲᱟᱣ ᱛᱟᱦᱮᱸ ᱠᱟᱱᱟ ᱟᱨ ᱛᱮᱦᱮᱧ ᱡᱟᱦᱟᱸ ᱞᱮᱠᱟ 12 ᱜᱷᱚᱱᱴᱟ ᱟᱹᱵᱤᱱ ᱵᱷᱤᱛᱤᱨ ᱨᱮᱠᱚ ᱫᱚᱦᱚ ᱞᱮᱫ ᱵᱤᱱᱟ ᱟᱨ ᱠᱟᱹᱢᱤ ᱪᱮᱫ ᱞᱮᱠᱟ ᱛᱮᱦᱮᱧ ᱪᱟᱞᱟᱣ ᱮᱱᱟ, ᱛᱤᱱᱟᱹᱝ ᱥᱚᱯᱷᱚᱞ ᱮᱱᱟ ᱪᱮ ᱵᱟᱝ? ᱧᱮᱞ ᱵᱤᱱ, ᱟᱵᱚᱣᱟᱜ ᱵᱚᱱᱫᱷ ᱫᱚ ᱥᱚᱯᱷᱚᱞ ᱟᱠᱟᱱ ᱜᱮᱭᱟ᱾ ᱥᱚᱨᱠᱟᱨ ᱡᱩᱫᱤ ᱵᱚᱛᱚᱨ ᱵᱟᱭ ᱛᱟᱦᱮᱸ ᱠᱚᱜᱼᱟ, ᱯᱨᱚᱥᱟᱥᱚᱱ ᱡᱩᱫᱤ ᱵᱚᱛᱚᱨ ᱛᱟᱭ ᱵᱟᱭ ᱛᱟᱦᱮᱸ ᱠᱚᱜᱼᱟ, ᱛᱟᱦᱚᱞᱮ ᱟᱵᱚ ᱫᱚ ᱢᱤᱫ ᱧᱤᱫᱟᱹ ᱯᱟᱱᱛᱮ ᱟᱛᱮ ᱚᱲᱟᱜ ᱠᱷᱚᱡᱟᱜ ᱫᱚ ᱵᱟᱭ ᱩᱴᱷᱟᱹᱣ ᱠᱮᱵᱚᱱᱟ᱾ ᱢᱟᱢᱚᱣᱟᱜ ᱦᱚᱲᱢᱚ ᱨᱩᱣᱟᱹᱜ ᱠᱟᱱ ᱛᱟᱦᱮᱸᱫ, ᱛᱚ ᱤᱧ ᱢᱟᱢᱚ ᱚᱲᱟᱜ ᱤᱧ ᱪᱟᱞᱟᱣ ᱞᱮᱱᱟ᱾ ᱧᱤᱫᱟᱹ ᱚᱸᱰᱮ ᱵᱮᱝᱜᱚᱞ ᱨᱮ ᱯᱟᱱᱛᱮ ᱧᱟᱢ ᱠᱟᱛᱮ ᱠᱚ ᱟᱹᱜᱩ ᱟᱠᱟᱫ᱾ ᱛᱟᱦᱚᱞᱮ ᱯᱨᱚᱥᱟᱥᱚᱱᱟᱜ ᱵᱚᱛᱚᱨ ᱛᱤᱱᱟᱹᱜ ᱢᱮᱱᱟᱜᱼᱟ ᱟᱵᱚ ᱪᱮᱛᱟᱱ ᱨᱮ, ᱥᱚᱨᱠᱟᱨᱟᱜ ᱵᱚᱛᱚᱨ ᱛᱤᱱᱟᱹᱜ ᱢᱮᱱᱟᱜᱼᱟ ᱟᱵᱚ ᱪᱮᱛᱟᱱ ᱨᱮ, ᱚᱸᱰᱮ ᱠᱷᱚᱡᱟᱜ ᱵᱟᱰᱟᱭ ᱫᱚᱨᱠᱟᱨ ᱡᱮ ᱟᱵᱚ ᱛᱤᱱᱟᱹᱜ ᱠᱚ ᱠᱷᱟᱹᱛᱤᱨ ᱟᱵᱚᱱ ᱠᱟᱱᱟ᱾ ᱡᱩᱫᱤ ᱟᱵᱚ ᱯᱨᱚᱛᱤ ᱵᱚᱛᱚᱨ ᱵᱟᱝ ᱛᱟᱦᱮᱸ ᱠᱚᱜᱼᱟ, ᱠᱷᱟᱹᱛᱤᱨ ᱵᱟᱝ ᱛᱟᱦᱮᱸ ᱠᱚᱜᱼᱟ, ᱳᱭᱮᱥᱴ ᱵᱮᱝᱜᱚᱞ ᱪᱟᱞᱟᱣ ᱠᱟᱛᱮ ᱫᱚ ᱟᱵᱚ ᱵᱟᱠᱚ ᱯᱟᱱᱛᱮ ᱟᱹᱜᱩ ᱠᱮᱵᱚᱱᱟ ᱦᱩᱱᱟᱹᱝ᱾ ᱛᱚ ᱛᱮᱦᱮᱧᱟᱜ ᱡᱟᱦᱟᱸ ᱵᱚᱱᱫᱷ ᱛᱟᱦᱮᱸ ᱠᱟᱱᱟ, ᱱᱚᱣᱟ ᱫᱚ ᱫᱩᱨᱱᱤᱛᱤ ᱵᱤᱨᱳᱫᱷ ᱨᱮᱱᱟᱜ ᱵᱚᱱᱫᱷ ᱠᱟᱱ ᱛᱟᱦᱮᱸᱫ, ᱠᱚᱨᱟᱯᱥᱚᱱ ᱮᱜᱮᱱᱥᱴ ᱛᱮ ᱵᱚᱱᱫᱷ ᱠᱟᱱ ᱛᱟᱦᱮᱸᱫ᱾ ᱡᱟᱦᱟᱸ ᱛᱤᱱᱟᱹᱜ RD department ᱨᱮ ᱥᱚᱨᱠᱟᱨ ᱴᱷᱮᱱ ᱠᱷᱚᱱᱟᱜ ᱴᱟᱠᱟ ᱦᱤᱡᱩᱜ ᱠᱟᱱᱟ, ᱠᱳᱴᱤ ᱠᱳᱴᱤ ᱴᱟᱠᱟ, ᱞᱟᱠᱷ ᱞᱟᱠᱷ ᱴᱟᱠᱟ, ᱵᱤᱱᱟᱹ ᱠᱟᱹᱢᱤ ᱛᱮ JE, SDO ᱟᱨ ᱡᱟᱦᱟᱸᱭ ᱪᱤᱯ ᱤᱧᱡᱤᱱᱤᱭᱟᱨ ᱟᱨ ᱠᱚᱱᱴᱨᱟᱠᱴᱚᱨ ᱢᱮᱥᱟ ᱠᱟᱛᱮ ᱠᱚ ᱢᱟᱞᱚᱴ ᱠᱟᱜ ᱠᱟᱱᱟ, ᱡᱟᱦᱟᱸ ᱠᱷᱟᱹᱛᱤᱨ ᱟᱵᱚ ᱟᱹᱛᱩ ᱫᱤᱥᱚᱢ ᱨᱮ ᱯᱤᱪᱚ ᱥᱚᱲᱚᱠ ᱵᱟᱭ ᱦᱩᱭ ᱫᱟᱲᱮᱭᱟᱜ ᱠᱟᱱᱟ᱾ ᱱᱤᱛ ᱦᱚᱸ ᱞᱚᱥᱚᱫ ᱥᱚᱲᱚᱠ ᱢᱮᱱᱟᱜᱼᱟ᱾ ᱛᱮᱦᱮᱧ ᱫᱟᱜ ᱡᱟᱹᱯᱩᱫ ᱠᱷᱟᱱ ᱫᱚ ᱜᱚᱴᱟ ᱠᱷᱟᱹᱞᱤ ᱫᱩᱞᱠᱷᱤ ᱞᱮᱠᱟ ᱞᱚᱥᱚᱫ ᱪᱟᱵᱟ ᱟᱠᱟᱱᱟ, ᱜᱟᱹᱰᱤ ᱢᱤᱫᱴᱟᱝ ᱵᱟᱭ ᱵᱚᱞᱚᱱᱟ, ᱦᱚᱲ ᱛᱟᱲᱟᱢ ᱛᱟᱲᱟᱢ ᱛᱮ ᱵᱟᱢ ᱪᱟᱞᱟᱣ ᱫᱟᱲᱮᱭᱟᱜᱼᱟ᱾ ᱡᱟᱦᱟᱸ ᱟᱹᱛᱩ ᱠᱚᱨᱮ ᱡᱩᱫᱤ ᱯᱮᱥᱮᱱᱴ ᱠᱚ ᱨᱩᱣᱟᱹ ᱨᱟᱵᱟᱝ ᱧᱟᱢ ᱠᱚᱣᱟ, ᱩᱱᱠᱩ ᱟᱹᱜᱩ ᱮᱢᱵᱩᱞᱮᱱᱥ ᱦᱚᱸ ᱚᱱᱟ ᱟᱹᱛᱩ ᱵᱟᱭ ᱵᱚᱞᱚ ᱫᱟᱲᱮᱭᱟᱜᱼᱟ᱾ ᱡᱟᱹᱥᱛᱤ ᱠᱟᱭ ᱛᱮᱫᱚ ᱡᱟᱦᱟᱸ ᱟᱹᱛᱩ ᱨᱮ ᱯᱤᱪᱚ ᱥᱚᱲᱚᱠ ᱵᱟᱹᱪᱩᱜᱼᱟ, ᱚᱱᱟ ᱟᱹᱛᱩ ᱦᱚᱲ ᱫᱚ ᱟᱹᱰᱤ ᱡᱳᱨ ᱠᱚ ᱦᱟᱨᱠᱮᱛᱚᱜ ᱠᱟᱱᱟ᱾ ᱱᱚᱣᱟ ᱫᱚ ᱡᱟᱦᱟᱸ ᱟᱹᱛᱩ ᱦᱚᱲᱟᱜ ᱱᱤᱛ ᱫᱷᱟᱹᱵᱤᱡ ᱦᱟᱥᱟ ᱥᱚᱲᱚᱠ ᱢᱮᱱᱟᱜᱼᱟ, ᱩᱱᱠᱩ ᱮᱱᱟ ᱱᱚᱣᱟ ᱨᱮᱱᱟᱜ ᱫᱩᱠ ᱫᱚᱠᱚ ᱵᱩᱡᱷᱟᱹᱣ ᱫᱟᱲᱮᱭᱟᱜᱼᱟ᱾ ᱛᱚ ᱵᱚᱭᱦᱟ ᱠᱚ, ᱟᱵᱚᱣᱟᱜ ᱟᱹᱛᱩ ᱫᱤᱥᱚᱢ ᱨᱮᱱᱟᱜ ᱰᱮᱵᱷᱞᱚᱯᱢᱮᱱᱴ ᱴᱟᱠᱟ ᱱᱩᱠᱩ ᱠᱚ ᱢᱟᱞᱚᱴᱮᱜᱼᱟ᱾ ᱛᱮᱦᱮᱧ ᱩᱱᱠᱩ ᱠᱚᱨᱚᱯᱴᱮᱰ JE, SDO, chief engineer ᱟᱨ ᱡᱟᱦᱟᱸ ᱱᱩᱠᱩ ᱠᱚᱱᱴᱨᱟᱠᱴᱚᱨ ᱠᱚ, ᱱᱩᱠᱩ ᱮᱜᱮᱱᱥᱴ ᱛᱮ ᱠᱟᱨᱡᱟᱱᱩᱥᱴᱷᱟᱱ ᱫᱟᱹᱵᱤ ᱠᱟᱛᱮ, ᱮᱠᱥᱚᱱ ᱫᱟᱹᱵᱤ ᱠᱟᱛᱮ ᱛᱮᱦᱮᱧ ᱟᱵᱚ ᱵᱚᱱᱫ ᱵᱚᱱ ᱠᱚᱨᱟᱣ ᱞᱮᱜᱼᱟ᱾ ᱱᱚᱣᱟ ᱵᱚᱱᱫ ᱫᱚ ᱥᱚᱯᱷᱚᱞ ᱟᱠᱟᱱ ᱜᱮᱭᱟ᱾ ᱡᱟᱦᱟᱸ ᱛᱤᱱᱟᱹᱜ ᱜᱮ ᱠᱟᱹᱢᱤᱭᱟᱹ ᱠᱚᱲᱟ ᱟᱵᱚ ᱢᱟᱥᱟ ᱟᱨᱢᱤ ᱨᱮᱱ ᱠᱚ ᱛᱟᱦᱮᱸ ᱠᱟᱱᱟ, ᱚᱱᱟ ᱥᱟᱶᱛᱮ ᱡᱟᱦᱟᱸ ᱛᱤᱱᱟᱹᱜ ᱦᱚᱲ ᱠᱚ ᱥᱟᱯᱳᱨᱴ ᱟᱠᱟᱫ ᱠᱚ, ᱟᱹᱰᱤ ᱟᱹᱰᱤ ᱥᱟᱨᱦᱟᱣ ᱤᱧ ᱮᱢᱟ ᱠᱚᱣᱟ᱾ ᱟᱹᱰᱤ ᱠᱚᱢ ᱥᱚᱢᱚᱭ ᱨᱮ 2 ᱫᱤᱱ ᱵᱷᱤᱛᱤᱨ ᱨᱮ ᱱᱚᱣᱟ ᱟᱹᱰᱤ ᱱᱟᱯᱟᱭ ᱵᱚᱱᱫ ᱥᱚᱯᱷᱚᱞ ᱟᱠᱟᱱᱟ᱾ ᱛᱮᱦᱮᱧ ᱵᱚᱱ ᱵᱟᱰᱟᱭ ᱫᱟᱲᱮᱭᱟᱜᱼᱟ᱾ ᱮᱱᱛᱮ ᱠᱷᱟᱱ ᱵᱚᱱ ᱢᱮᱱ ᱜᱚᱫᱟ, ᱱᱤᱛᱚᱜ ᱥᱚᱨᱠᱟᱨ ᱡᱟᱦᱟᱸ ᱛᱤᱱᱟᱹᱜ ᱜᱮ ᱯᱨᱚᱥᱟᱥᱚᱱᱤᱠ ᱢᱮᱱᱟᱜ ᱠᱚ ᱛᱟᱭᱟ, ᱱᱩᱠᱩ ᱡᱟᱦᱟᱸ ᱟᱱᱫᱳᱞᱚᱱ ᱛᱟᱦᱮᱸ ᱠᱟᱱᱟ, ᱡᱟᱦᱟᱸ ᱵᱚᱱᱫ ᱛᱟᱦᱮᱸ ᱠᱟᱱᱟ, ᱥᱟᱱᱛᱤᱯᱩᱨᱱᱚ ᱞᱮᱠᱟᱱᱟᱜ ᱵᱟᱲᱟᱭ ᱛᱟᱦᱮᱸ ᱠᱟᱱᱟ, ᱛᱚᱵᱮ ᱱᱚᱣᱟ ᱠᱚᱢᱡᱳᱨ ᱞᱟᱹᱜᱤᱫ ᱪᱮᱫᱟᱜ ᱱᱩᱠᱩ ᱠᱚ ᱨᱤᱠᱟᱹᱭᱮᱫᱟ? ᱱᱚᱣᱟ ᱠᱚᱢᱡᱳᱨ ᱨᱮᱱᱟᱜ ᱱᱩᱠᱩ ᱠᱚ ᱨᱤᱠᱟᱹᱭᱟ, ᱚᱱᱟ ᱠᱷᱟᱹᱛᱤᱨ ᱟᱵᱚᱣᱟᱜ ᱡᱩᱫᱤ ᱵᱚᱱᱫ ᱡᱳᱨ ᱡᱳᱨ ᱛᱮ ᱪᱟᱞᱟᱜᱼᱟ, ᱛᱟᱦᱚᱞᱮ ᱥᱚᱨᱠᱟᱨᱮ ᱦᱤᱞᱟᱹᱜᱼᱟ, ᱯᱨᱚᱥᱟᱥᱚᱱᱮ ᱦᱤᱞᱟᱹᱜᱼᱟ᱾ ᱚᱱᱟᱛᱮ ᱱᱩᱠᱩ ᱫᱚ ᱫᱩᱨᱱᱤᱛᱤ ᱡᱟᱦᱟᱸᱭ ᱠᱚᱨᱟᱣ ᱠᱟᱜᱼᱟ, ᱦᱩᱭᱛᱚ ᱱᱚᱰᱮᱱᱤᱡ ᱚᱠᱚᱭ ᱢᱚᱱᱛᱨᱤ ᱨᱮᱱ ᱠᱤᱪᱷᱤ ᱥᱩᱨ ᱦᱚᱲ ᱠᱚᱱᱴᱨᱟᱠᱴᱚᱨ ᱠᱚ ᱦᱩᱭ ᱠᱚᱜᱼᱟ, ᱩᱱᱠᱩ ᱫᱟᱨᱟᱭ ᱛᱮ ᱱᱩᱠᱩ JE, SDO, chief engineer ᱠᱚ ᱠᱚᱨᱟᱯᱥᱚᱱ ᱟᱠᱟᱫ, ᱠᱳᱴᱤ ᱠᱳᱴᱤ ᱴᱟᱠᱟ ᱠᱚ ᱡᱚᱢ ᱟᱠᱟᱫ ᱵᱤᱱᱟᱹ ᱠᱟᱹᱢᱤ ᱛᱮ᱾ ᱛᱚ ᱱᱩᱠᱩ ᱡᱚ ᱠᱟᱲᱮ ᱟᱵᱚ ᱡᱳᱨ ᱵᱚᱱ ᱵᱚᱱᱫ ᱞᱮᱠᱷᱟᱱ ᱟᱠᱚ ᱪᱮᱛᱟᱱ ᱨᱮ ᱥᱟᱸᱜᱮ ᱥᱟᱝ ᱮᱠᱥᱚᱱ ᱦᱩᱭᱩᱜᱼᱟ, ᱢᱚᱱᱛᱨᱤ ᱯᱚᱫ ᱪᱟᱞᱟᱣ ᱮᱢᱟᱱᱚᱜᱼᱟ᱾ ᱱᱚᱣᱟ ᱵᱚᱨᱚᱛᱮ ᱯᱩᱞᱤᱥ ᱠᱚ ᱯᱩᱨᱟᱹ ᱠᱚ ᱤᱱᱯᱷᱚᱨᱢᱮᱥᱚᱱ ᱟᱠᱟᱫ ᱠᱚᱣᱟ, ᱱᱩᱠᱩ ᱫᱩᱨᱱᱤᱛᱤ ᱵᱤᱨᱳᱫᱷ ᱛᱮ ᱡᱟᱦᱟᱸᱭ ᱠᱚ ᱞᱟᱹᱲᱦᱟᱹᱭ ᱠᱟᱱᱟ, ᱱᱩᱠᱩᱣᱟᱜ ᱟᱵᱟᱡᱽ ᱫᱟᱵᱟᱣ ᱞᱟᱹᱜᱤᱫ ᱯᱩᱞᱤᱥ ᱟᱵᱚᱭ ᱵᱚᱱᱫ ᱞᱟᱹᱜᱤᱫ ᱮ ᱪᱷᱩᱴᱟᱹᱣ ᱞᱮᱱᱟ᱾ ᱮᱱᱠᱷᱟᱱ ᱟᱵᱚ ᱡᱟᱦᱟᱸ ᱵᱚᱱᱫ ᱞᱟᱹᱜᱤᱫ ᱮ ᱪᱷᱩᱴᱟᱹᱣ ᱞᱮᱱᱟ, ᱟᱱᱫᱳᱞᱚᱱ ᱟᱞᱚᱵᱚᱱ ᱠᱚᱨᱟᱣ ᱫᱟᱲᱮᱭᱟᱜ ᱢᱟ, ᱱᱚᱣᱟ ᱨᱮᱫᱚ ᱟᱵᱚ ᱵᱚᱱ ᱥᱚᱯᱷᱚᱞ ᱟᱠᱟᱱᱟ᱾ ᱡᱟᱦᱟᱸ ᱛᱤᱱᱟᱹᱜ ᱜᱮ ᱛᱮᱦᱮᱧ ᱵᱟᱹᱨᱤᱯᱟᱫᱟ ᱨᱮ ᱟᱹᱰᱤ ᱜᱟᱱ ᱯᱩᱨᱟᱹ ᱵᱚᱱᱫ ᱜᱮ ᱛᱟᱦᱮᱸᱫ, ᱦᱳᱴᱮᱞ ᱨᱮ ᱦᱚᱲ ᱫᱟᱠᱟ ᱵᱟᱠᱚ ᱧᱟᱢᱮᱫ ᱛᱟᱦᱮᱸᱫ, ᱠᱳᱨᱴ ᱠᱚᱪᱟᱹᱨᱤ ᱡᱩᱫᱤ ᱪᱟᱹᱞᱩ ᱟᱠᱟᱱ ᱜᱮᱭᱟ, ᱛᱟᱦᱚᱞᱮ ᱮᱱᱛᱮ ᱨᱮᱦᱚᱸ ᱚᱸᱰᱮ ᱴᱷᱤᱠ ᱥᱮ ᱠᱟᱹᱢᱤ ᱵᱟᱭ ᱦᱩᱭᱩᱜ ᱠᱟᱱᱟ, ᱠᱚᱞᱮᱠᱴᱚᱨ ᱚᱯᱷᱤᱥ ᱯᱷᱟᱸᱠᱟ ᱜᱮ ᱛᱟᱦᱮᱸᱫ, ᱵᱟᱨᱤᱯᱟᱫᱟ ᱥᱩᱨ ᱨᱮᱱᱟᱜ ᱡᱟᱦᱟᱸ ᱛᱤᱱᱟᱹᱜ ᱥᱚᱨᱠᱟᱨᱤ ᱚᱯᱷᱤᱥ ᱛᱟᱦᱮᱸ ᱠᱟᱱᱟ, ᱡᱷᱚᱛᱚ ᱟᱵᱚᱨᱮᱱ ᱠᱟᱹᱢᱤᱭᱟᱹ ᱠᱚᱲᱟ ᱠᱚ ᱵᱚᱱᱫ ᱟᱠᱟᱫ ᱯᱤᱠᱮᱴᱤᱝ ᱠᱟᱛᱮ᱾ ᱟᱹᱰᱤ ᱟᱹᱰᱤ ᱥᱟᱨᱦᱟᱣ ᱥᱟᱱᱟᱢ ᱠᱟᱹᱢᱤᱭᱟᱹ ᱠᱚᱲᱟ, ᱥᱟᱱᱟᱢ ᱫᱤᱥᱚᱢ ᱦᱚᱲ᱾ ᱟᱨ ᱥᱟᱱᱟᱢ ᱱᱩᱠᱩ ᱯᱨᱚᱥᱟᱥᱚᱱ ᱡᱟᱦᱟᱸᱭ ᱮᱴᱟᱜ ᱠᱚᱨᱢᱚᱪᱟᱨᱤ ᱠᱚ ᱟᱵᱚᱣᱟᱜ ᱵᱚᱱᱫ ᱠᱚ ᱥᱚᱯᱷᱚᱞ ᱟᱠᱟᱫᱼᱟ, ᱚᱱᱟ ᱞᱟᱹᱜᱤᱫ ᱫᱤᱥᱚᱢ ᱦᱚᱲᱤᱧ ᱥᱟᱨᱦᱟᱣ ᱠᱚᱣᱟ᱾